ᱥᱟᱨ, ᱤᱧᱤᱧ ᱵᱚᱞᱚᱱᱟ? ᱪᱮᱞᱮ ᱦᱩᱭᱛᱚᱝ, ᱤᱱᱟᱹᱜ ᱞᱚᱜᱚᱱ ᱪᱮᱫᱟᱜ ᱮᱢ ᱦᱮᱡ ᱮᱱᱟ? ᱟᱨ ᱠᱟᱹᱴᱤᱡ ᱰᱮᱨᱤ ᱠᱟᱛᱮ ᱵᱟᱢ ᱦᱮᱡ ᱞᱮᱱᱟ? ᱟᱨ ᱛᱚᱵᱮ ᱜᱟᱯᱟ ᱫᱚ ᱠᱟᱹᱴᱤᱡ ᱰᱮᱨᱤ ᱧᱚᱜ ᱠᱟᱛᱮᱧ ᱦᱤᱡᱩᱜᱼᱟ᱾ ᱪᱩᱯ, ᱞᱟᱹᱭ ᱜᱚᱫ ᱠᱮᱜᱼᱟ ᱜᱟᱯᱟ ᱫᱚ ᱰᱮᱨᱤ ᱧᱚᱜ ᱠᱟᱛᱮ ᱦᱤᱡᱩᱜᱼᱟ᱾ ᱞᱮᱴ ᱨᱮᱢ ᱦᱮᱡ ᱟᱠᱟᱱ ᱠᱷᱟᱱ ᱫᱟᱞ ᱠᱟᱛᱮ ᱫᱮ ᱦᱟᱨᱛᱟ ᱠᱚᱞᱟᱝ ᱩᱨ ᱛᱟᱢᱟ᱾ ᱥᱟᱨ, ᱟᱹᱵᱤᱱ ᱜᱮᱵᱤᱱ ᱞᱟᱹᱭ ᱠᱮᱜᱼᱟ ᱰᱮᱨᱤ ᱨᱮ ᱦᱤᱡᱩᱜ ᱞᱟᱹᱜᱤᱫ, ᱟᱨ ᱫᱟᱞ ᱞᱟᱹᱜᱤᱫ ᱵᱤᱱ ᱞᱟᱹᱭᱮᱜᱼᱟ᱾ ᱥᱟᱨ, ᱟᱹᱵᱤᱱ ᱨᱚᱲ ᱜᱮᱛᱚ ᱴᱷᱤᱠ ᱴᱷᱤᱠ ᱵᱟᱵᱤᱱ ᱵᱟᱲᱟᱭᱟ᱾ ᱪᱩᱯ! ᱥᱮᱛᱟ ᱡᱟᱞᱮᱢ ᱡᱮᱛᱮᱢ ᱥᱮᱠᱟᱣ ᱨᱮᱦᱚᱸ ᱵᱟᱢ ᱥᱚᱡᱷᱮ ᱫᱟᱲᱮᱭᱟᱜᱼᱟ, ᱟᱨ ᱟᱢ ᱦᱟᱲᱟᱢ ᱠᱟᱛᱮ ᱯᱟᱺᱰᱩ ᱩᱵ ᱠᱚ ᱧᱩᱨ ᱪᱟᱵᱟᱜ ᱛᱟᱢ ᱨᱮᱦᱚᱸ ᱵᱟᱢ ᱥᱤᱫᱷᱟᱹᱜᱼᱟ᱾ ᱫᱩᱲᱩᱵ ᱢᱮ ᱱᱚᱰᱮ᱾ ᱛᱮᱦᱮᱧ ᱢᱤᱫ ᱦᱚᱲ ᱢᱤᱫ ᱦᱚᱲ ᱠᱟᱛᱮ ᱵᱤᱯᱚᱨᱤᱛ ᱥᱚᱵᱫᱚᱧ ᱠᱩᱞᱤ ᱯᱮᱭᱟ᱾ ᱤᱧ ᱡᱟᱦᱟᱸᱧ ᱠᱩᱞᱤ ᱯᱮᱭᱟ, ᱚᱱᱟ ᱨᱮᱭᱟᱜ ᱵᱤᱯᱚᱨᱤᱛ ᱥᱚᱵᱫᱚ ᱯᱮ ᱞᱟᱹᱭᱟ᱾ ᱴᱷᱟᱹᱵᱩ, ᱢᱟᱲᱟᱝ ᱟᱢ ᱴᱷᱮᱡ ᱠᱷᱚᱱ ᱟᱨᱟᱢᱵᱷᱚᱜᱼᱟ᱾ ᱦᱮᱸ ᱥᱟᱨ, ᱠᱩᱞᱤᱧ ᱵᱤᱱ᱾ ᱤᱧ ᱟᱹᱵᱤᱱᱟᱜ ᱠᱟᱛᱷᱟ ᱨᱮᱭᱟᱜ ᱡᱷᱚᱛᱚ ᱵᱤᱯᱚᱨᱤᱛ ᱥᱚᱵᱫᱚᱧ ᱞᱟᱹᱭᱟ᱾ ᱦᱚᱣ, ᱛᱚᱵᱮ ᱞᱟᱹᱭ ᱢᱮᱥᱮ, ᱪᱟᱞᱟᱠ᱾ ᱵᱚᱠᱟ᱾ ᱫᱩᱠ᱾ ᱥᱩᱠ᱾ ᱵᱮᱥ᱾ ᱠᱷᱟᱨᱟᱯ᱾ ᱢᱟᱲᱟᱝ᱾ ᱛᱟᱭᱱᱚᱢ᱾ ᱦᱚᱣ, ᱵᱚᱱᱫ ᱢᱮ᱾ ᱦᱚᱣ, ᱮᱦᱚᱵ ᱢᱮ᱾ ᱟᱨᱮ, ᱤᱱᱟᱹᱜ ᱜᱮ? ᱟᱨᱮ, ᱟᱨᱦᱚᱸ᱾ ᱭᱟ, ᱛᱷᱤᱨᱚᱜ ᱢᱮ, ᱛᱷᱤᱨᱚᱜ ᱢᱮ᱾ ᱥᱟᱨ, ᱞᱟᱹᱭ ᱵᱤᱱ, ᱞᱟᱹᱭ ᱵᱤᱱ᱾ ᱵᱟᱦᱨᱮ ᱪᱟᱞᱟᱜ ᱢᱮ᱾ ᱵᱷᱤᱛᱤᱨ ᱦᱤᱡᱩᱜ ᱢᱮ᱾ ᱦᱮ ᱵᱷᱚᱜᱚᱵᱟᱱ᱾ ᱦᱮ ᱥᱚᱭᱛᱟᱱ᱾ ᱭᱟ ᱢᱩᱨᱠᱷᱚ, ᱟᱨᱮ ᱵᱟᱵᱟ, ᱛᱷᱤᱨᱚᱜ ᱢᱮ, ᱛᱷᱤᱨᱚᱜ ᱢᱮ᱾ ᱟᱨᱮ ᱯᱚᱱᱰᱤᱛᱚ, ᱟᱨᱮ ᱟᱭᱳ, ᱠᱟᱹᱵᱩᱜ ᱢᱮ, ᱠᱟᱹᱵᱩᱜ ᱢᱮ᱾ ᱱᱤᱛᱚᱜ ᱤᱧ ᱪᱟᱞᱟᱣ ᱟᱠᱟᱱ ᱠᱷᱟᱱ ᱛᱩᱞ ᱠᱟᱛᱮ ᱞᱟᱝ ᱜᱤᱰᱤ ᱢᱮᱭᱟ ᱡᱮ, ᱟᱢᱟᱜ ᱯᱟᱜᱽᱞᱟᱧ ᱪᱷᱟᱲᱟᱣ ᱛᱟᱢᱟ᱾ ᱱᱤᱛᱚᱜ ᱤᱧ ᱪᱟᱞᱟᱣ ᱟᱠᱟᱱ ᱠᱷᱟᱱ ᱜᱤᱰᱤ ᱠᱟᱛᱮ ᱞᱟᱝ ᱛᱩᱞ ᱢᱮᱭᱟ ᱡᱮ, ᱟᱢᱟᱜ ᱯᱟᱜᱽᱞᱟᱧ ᱮᱦᱚᱵ ᱦᱚᱪᱚᱭ ᱛᱟᱢᱟ᱾ ᱦᱮᱸ, ᱦᱮᱱᱟᱝ ᱠᱷᱚᱱᱟᱜ ᱤᱧ ᱢᱮᱛᱟᱢ ᱠᱟᱱᱟ, ᱵᱤᱯᱚᱨᱤᱛ ᱥᱚᱵᱫᱚ ᱤᱱᱟᱹᱜ ᱜᱮ ᱞᱟᱹᱭ ᱢᱮ᱾ ᱦᱮᱸ, ᱢᱤᱫ ᱞᱮᱛᱟᱲᱮᱢ ᱪᱷᱩᱴᱟᱹᱣ ᱠᱟᱱᱟ᱾ ᱚᱱᱟ ᱵᱟᱢ ᱞᱟᱹᱭ ᱞᱮᱜᱼᱟ ᱦᱮᱱᱟᱝ? ᱟᱹᱵᱤᱱ ᱢᱟᱵᱤᱱ ᱞᱟᱹᱭ ᱠᱮᱜᱼᱟ ᱤᱧ ᱡᱟᱦᱟᱸᱧ ᱞᱟᱹᱭᱟ ᱚᱱᱟ ᱨᱮᱭᱟᱜ ᱵᱤᱯᱚᱨᱤᱛ ᱥᱚᱵᱫᱚ ᱞᱟᱹᱭ ᱞᱟᱹᱜᱤᱫ᱾ ᱤᱧ ᱢᱟ ᱚᱱᱟ ᱜᱤᱧ ᱞᱟᱹᱭᱮᱫ ᱛᱟᱦᱮᱸᱫ᱾ ᱫᱟᱞᱤᱧ ᱠᱟᱱᱟᱢ ᱪᱮᱫ? ᱤᱧᱟᱹᱜ ᱜᱮ ᱟᱫᱚ ᱪᱮᱫ ᱮᱢ ᱧᱟᱢ ᱠᱮᱜᱼᱟ? ᱞᱩᱜᱽᱲᱤ ᱥᱚᱵᱚᱫ ᱫᱷᱤᱨᱤ, ᱡᱟᱦᱟᱸ ᱛᱤᱨᱮᱜᱮ ᱥᱟᱱᱟᱢᱟ ᱩᱱ ᱨᱮᱜᱮᱢ ᱥᱚᱵᱚᱫᱟ᱾ ᱱᱤᱱᱟᱹᱜ ᱜᱤᱫᱽᱨᱟᱹ ᱢᱮᱱᱟᱜ ᱠᱚᱣᱟ, ᱟᱢ ᱞᱮᱠᱟᱱ ᱜᱚᱫᱷᱚ ᱜᱤᱫᱽᱨᱟᱹ ᱢᱮᱱᱟᱜ ᱠᱚᱣᱟ ᱥᱮ? ᱡᱷᱚᱛᱚ ᱜᱤᱫᱽᱨᱟᱹ ᱞᱮᱠᱟ ᱤᱧᱟᱹᱜ ᱵᱟᱨᱭᱟ ᱠᱟᱴᱟ, ᱵᱟᱨᱭᱟ ᱛᱤ, ᱟᱨᱚ ᱵᱟᱨᱭᱟ ᱢᱮᱫ, ᱡᱷᱚᱛᱚ ᱜᱮᱛᱚ ᱢᱮᱱᱟᱜ ᱛᱤᱧᱟ᱾ ᱜᱚᱫᱷᱚ ᱠᱟᱱ ᱠᱷᱟᱱ ᱢᱟᱧ ᱪᱟᱞᱚᱢ ᱤᱛᱠᱟᱹᱢ ᱛᱟᱦᱮᱸ ᱠᱚᱜ ᱛᱤᱧᱟ᱾ ᱟᱢ ᱟᱨ ᱱᱚᱣᱟ ᱠᱞᱟᱥ ᱨᱮ ᱵᱟᱞᱟᱝ ᱫᱩᱲᱩᱵ ᱦᱚᱪᱚ ᱟᱢᱟ᱾ ᱫᱩ, ᱩᱰᱩᱠᱚᱜ ᱢᱮ, ᱩᱰᱩᱠᱚᱜ ᱢᱮ ᱤᱧᱟᱹᱜ ᱠᱞᱟᱥ ᱠᱷᱚᱱᱟᱜ᱾ ᱤᱧᱟᱹᱜ ᱠᱟᱨᱴᱩᱱ ᱵᱷᱤᱰᱤᱭᱳ ᱯᱮ ᱧᱮᱞᱮᱜᱼᱟ, ᱟᱨᱦᱚᱸ ᱤᱧᱟᱹᱜ ᱪᱮᱱᱮᱞ ᱵᱟᱯᱮ ᱥᱟᱵᱥᱠᱨᱟᱭᱤᱵᱟ᱾ ᱡᱩᱫᱤ ᱵᱟᱯᱮ ᱥᱟᱵᱥᱠᱨᱟᱭᱤᱵᱟ, ᱟᱨᱦᱚᱸ ᱵᱷᱤᱰᱤᱭᱳᱧ ᱟᱲᱟᱜᱟ, ᱪᱮᱫ ᱞᱮᱠᱟ ᱯᱮ ᱧᱮᱞᱟ? ᱚᱱᱟ ᱠᱷᱟᱹᱛᱤᱨ ᱤᱧ ᱞᱟᱹᱭᱮᱜᱼᱟ, ᱟᱨᱟᱜ ᱜᱮ ᱥᱟᱵᱥᱠᱨᱟᱭᱤᱵ ᱚᱞ ᱟᱠᱟᱱ ᱴᱷᱮᱱ ᱠᱞᱤᱠ ᱠᱟᱛᱮ ᱥᱟᱵᱥᱠᱨᱟᱭᱤᱵᱚᱜ ᱟᱨ ᱜᱷᱟᱱᱴᱤ ᱟᱭᱠᱚᱱ ᱨᱮ ᱠᱞᱤᱠ ᱠᱟᱛᱮ ᱚᱞ ᱱᱳᱴᱤᱯᱷᱤᱠᱮᱥᱚᱱ ᱚᱱ ᱯᱮ᱾